ᱢᱮᱭᱟᱹᱧ ᱥᱮ᱾ ᱪᱮᱫ ᱚᱱᱠᱟ? ᱦᱟᱯᱮ ᱛᱤᱸᱜᱩᱱ ᱢᱮ, ᱦᱟᱯᱮ ᱛᱤᱸᱜᱩᱱ ᱢᱮ᱾ ᱪᱮᱫ? ᱚᱠᱟᱛᱮ ᱥᱤᱫᱷᱟᱹᱢ ᱩᱴᱷᱟᱹᱣ ᱜᱚᱫᱚᱜ ᱠᱟᱱᱟ? ᱟᱫᱚ ᱚᱲᱟᱜ ᱨᱮᱱᱟᱜ ᱠᱟᱹᱢᱤ ᱠᱚᱫᱚ ᱵᱟᱢ ᱧᱮᱞᱟ ᱥᱮ ᱪᱮᱫ? ᱚᱲᱟᱜ ᱨᱮᱱᱟᱜ ᱠᱟᱹᱢᱤ ᱟᱹᱰᱤ ᱡᱳᱨ ᱧᱮᱞ ᱥᱟᱱᱟᱭᱮᱫ ᱢᱮᱭᱟ᱾ ᱦᱟᱯᱮ ᱛᱤᱸᱜᱩᱱ ᱢᱮ, ᱢᱮᱛᱟᱜ ᱢᱮᱭᱟ ᱢᱟᱱᱮ ᱚᱸᱰᱮᱢ ᱛᱤᱸᱜᱩ ᱩᱛᱟᱹᱨᱚᱜᱼᱟ᱾ ᱟᱫᱚ ᱛᱤᱸᱜᱩᱭᱮᱱ ᱫᱚ᱾ ᱠᱷᱮᱧᱪᱮᱨ ᱥᱮᱱᱚᱜ ᱠᱟᱱ ᱫᱚ᱾ ᱠᱷᱮᱧᱪᱮᱨ ᱥᱮᱱ ᱜᱚᱫᱚᱜ ᱠᱟᱹᱱᱟᱹᱧ᱾ ᱠᱷᱮᱧᱪᱮᱨ ᱥᱮᱱᱚᱜ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱮ ᱜᱚ, ᱵᱷᱳᱴ ᱢᱟᱞᱟᱝ ᱮᱢ ᱦᱚᱴᱚ ᱠᱮᱜᱼᱟ, ᱵᱩᱡᱷᱟᱹᱣ? ᱦᱳᱭ᱾ ᱚᱠᱟᱭᱮᱱᱟ? ᱱᱚᱜᱼᱚᱭ, ᱱᱚᱜᱼᱚᱭ᱾ ᱟᱢ ᱦᱚᱸ ᱚᱱᱟ ᱛᱤ ᱨᱮᱜᱮ ᱥᱮ? ᱦᱮᱸ, ᱢᱮᱱᱟᱜ ᱛᱤᱧᱟ᱾ ᱪᱮᱫᱟᱜ ᱤᱧ ᱫᱮᱠᱷᱟᱣᱟᱢᱟ ᱤᱧ ᱫᱚ? ᱵᱟᱢ ᱫᱮᱠᱷᱟᱣᱟᱹᱧᱟ ᱵᱟ? ᱟᱫᱚ? ᱥᱮ ᱯᱟᱞᱮ ᱵᱟᱢ ᱮᱢ ᱠᱟᱜᱼᱟ? ᱵᱟᱹᱧ ᱮᱢ ᱜᱚᱫ ᱠᱟᱜᱼᱟ᱾ ᱵᱟᱲᱟᱭ ᱠᱟᱹᱫᱤᱧᱟᱢ ᱥᱮ ᱪᱮᱫ? ᱵᱟᱢ ᱫᱮᱠᱷᱟᱣᱟᱹᱧ ᱠᱟᱱᱟ, ᱱᱚᱸᱰᱮ ᱠᱷᱚᱡ ᱤᱧ ᱴᱷᱤᱠᱟᱹᱭᱟ ᱟᱢᱮᱢ ᱠᱟᱨᱥᱟᱫᱤᱭᱮᱜᱼᱟ᱾ ᱤᱧᱤᱧ ᱠᱟᱨᱥᱟᱫᱤᱭᱮᱜᱼᱟ? ᱛᱚᱵᱮ ᱫᱚ ᱩᱠᱩᱨ ᱵᱟᱢ ᱫᱮᱠᱷᱟᱣᱟᱹᱧ ᱠᱟᱱᱟ? ᱟᱢ ᱫᱚ ᱟᱨᱟᱜ ᱜᱮ ᱧᱮᱞᱚᱜ ᱠᱟᱱ ᱛᱟᱢᱟ, ᱤᱧ ᱫᱚ ᱪᱮᱛᱟᱱ ᱪᱮᱛᱟᱱ ᱛᱮᱠᱚ ᱜᱮᱨ ᱠᱟᱹᱫᱤᱧᱟ, ᱦᱮᱸᱫᱮ ᱜᱮ ᱧᱮᱞᱚᱜ ᱠᱟᱱ ᱛᱤᱧᱟ, ᱵᱟᱭ ᱧᱮᱞ ᱱᱚᱣᱟ ᱫᱚ ᱦᱮᱸᱫᱮ, ᱱᱚᱣᱟ ᱫᱚ ᱟᱨᱟᱜ ᱧᱮᱞᱚᱜ ᱠᱟᱱᱟ᱾ ᱵᱟᱢ ᱠᱟᱨᱥᱟᱫᱤ ᱠᱟᱜᱼᱟ ᱛᱚ? ᱵᱟᱝᱟ᱾ ᱚᱠᱚᱭ ᱨᱮ ᱛᱚᱵᱮᱢ ᱮᱢ ᱠᱮᱜᱼᱟ ᱢᱟᱥᱮ ᱞᱟᱹᱭ ᱢᱮ? ᱟᱢ ᱚᱠᱚᱭ ᱨᱮᱢ ᱮᱢ ᱠᱮᱜᱼᱟ ᱞᱟᱹᱭ ᱢᱮᱥᱮ? ᱤᱧ ᱟᱢᱤᱧ ᱠᱩᱞᱤᱭᱮᱫ ᱢᱮᱭᱟ, ᱟᱢ ᱟᱨᱦᱚᱸ ᱤᱧᱮᱢ ᱠᱩᱞᱤᱭᱮᱫ, ᱟᱢᱤᱧ ᱠᱩᱞᱤᱭᱮᱫ ᱢᱮᱭᱟ, ᱤᱧ ᱢᱟᱲᱟᱝ ᱤᱧ ᱠᱩᱞᱤ ᱠᱮᱫ, ᱚᱠᱚᱭ ᱨᱮᱢ ᱮᱢ ᱠᱟᱜᱼᱟ ᱢᱟ ᱞᱟᱹᱭ ᱢᱮ᱾ ᱟᱢ ᱚᱠᱚᱭ ᱨᱮᱢ ᱮᱢ ᱠᱮᱜᱼᱟ ᱞᱟᱹᱭ ᱢᱮ? ᱭᱟ, ᱤᱧ ᱜᱮ ᱱᱩᱭ ᱩᱞᱴᱟᱹᱧ ᱠᱟᱱ ᱫᱚ᱾ ᱟᱸᱡᱚᱢ ᱢᱮ ᱜᱚ, ᱵᱮᱥ ᱵᱮᱥ ᱛᱤᱧ ᱠᱩᱞᱤᱭᱮᱫ ᱢᱮᱭᱟ᱾ ᱦᱮᱸ ᱜᱚ, ᱞᱟᱹᱭ ᱢᱮ᱾ ᱟᱢ, ᱦᱮᱸ, ᱟᱢ, ᱤᱧ, ᱤᱧ᱾ ᱚᱱᱮ ᱵᱷᱳᱴ ᱮᱢᱚᱜ ᱞᱟᱝ ᱥᱮᱱ ᱮᱱ ᱫᱚ, ᱚᱠᱟ ᱪᱤᱱᱦᱟᱹ ᱨᱮᱢ ᱮᱢ ᱠᱮᱜᱼᱟ? ᱚᱠᱟ ᱪᱤᱱᱦᱟᱹ ᱨᱮ? ᱦᱳᱭ᱾ ᱟᱢ ᱚᱠᱟ ᱪᱤᱱᱦᱟᱹ ᱨᱮᱢ ᱮᱢ ᱠᱟᱜᱼᱟ, ᱚᱱᱟ ᱢᱟᱲᱟᱝ ᱞᱟᱹᱭ ᱢᱮ᱾ ᱛᱟᱨᱯᱚᱨᱮ ᱦᱮᱥ, ᱪᱮᱫ ᱤᱧ ᱢᱮᱛᱟᱢᱟ, ᱤᱧ ᱢᱟ ᱪᱮᱫ ᱦᱚᱸ ᱫᱤᱥ ᱦᱩᱫᱤᱥ ᱜᱮ ᱵᱟᱹᱧ ᱧᱟᱢᱮᱜᱼᱟ᱾ ᱟᱢ ᱚᱠᱟᱧ ᱠᱩᱞᱤᱭᱮᱫ ᱢᱮᱭᱟ, ᱚᱱᱮ ᱚᱱᱟ ᱛᱮᱫ ᱞᱟᱹᱭ ᱢᱮ, ᱦᱮᱸ? ᱚᱸᱰᱮ ᱧᱮᱞ ᱢᱮ, ᱥᱚᱨᱯᱚ ᱪᱤᱱᱦᱟᱹ ᱦᱟᱹᱠᱩ ᱛᱟᱦᱮᱸ ᱠᱟᱱᱟᱭ, ᱨᱮᱴᱚ ᱛᱟᱦᱮᱸ ᱠᱟᱱᱟ, ᱨᱮᱴᱚ ᱛᱟᱦᱮᱸ ᱠᱟᱱᱟ᱾ ᱨᱮᱴᱚ ᱫᱚ ᱵᱟᱭ ᱛᱟᱦᱮᱸ ᱠᱟᱱᱟ, ᱦᱟᱹᱠᱩᱭ ᱛᱟᱦᱮᱸ ᱠᱟᱱᱟᱭ, ᱥᱤᱧ ᱪᱟᱸᱫᱚ, ᱦᱮᱸ? ᱠᱷᱩᱞᱟᱹ ᱵᱳᱭ, ᱱᱩᱠᱩ ᱠᱚ ᱥᱚᱨᱯᱚᱧᱪ ᱪᱤᱱᱦᱟᱹ ᱠᱚ ᱛᱟᱦᱮᱸ ᱠᱟᱱᱟ, ᱵᱩᱡᱷᱟᱹᱣ? ᱚᱱᱟ ᱠᱚ ᱢᱩᱫᱽ ᱨᱮ ᱩᱡᱩᱱ ᱯᱟᱹᱞᱤ ᱫᱚ? ᱩᱡᱩᱱ ᱯᱟᱹᱞᱤ ᱫᱚ ᱣᱟᱨᱰ ᱢᱮᱢᱵᱚᱨ᱾ ᱚ, ᱦᱳᱭ ᱜᱚ᱾ ᱩᱡᱩᱱ ᱯᱟᱹᱞᱤ᱾ ᱟᱨ ᱰᱟᱝᱨᱟ ᱜᱟᱹᱰᱤ᱾ ᱦᱳᱭ, ᱦᱳᱭ᱾ ᱩᱱᱠᱩ ᱫᱚ ᱣᱟᱨᱰ ᱢᱮᱢᱵᱚᱨ᱾ ᱦᱮᱸ᱾ ᱟᱢ ᱦᱚᱸ ᱪᱷᱟᱲᱚ, ᱦᱟᱱᱛᱮᱱᱟᱜ ᱵᱟᱢ ᱞᱟᱹᱭᱮᱜᱼᱟ᱾ ᱣᱟᱨᱰ ᱢᱮᱢᱵᱚᱨ ᱚᱠᱚᱭᱮᱢ ᱮᱢᱟᱫᱮᱭᱟ ᱢᱟᱥᱮ ᱞᱟᱹᱭ ᱢᱮ? ᱟᱢ ᱚᱠᱚᱭᱮᱢ ᱞᱟᱹᱭᱟ ᱮᱢᱟᱫᱮᱭᱟ ᱞᱟᱹᱭ ᱢᱮᱥᱮ? ᱤᱧ ᱜᱮᱭᱟ ᱡᱷᱚᱛᱚᱢ ᱠᱩᱞᱤ ᱠᱤᱫᱤᱧ ᱫᱚ, ᱟᱢ ᱫᱚ ᱛᱚᱵᱮ ᱪᱮᱫ ᱮᱢ ᱞᱟᱹᱭᱟ? ᱦᱮᱸ? ᱟᱪᱪᱷᱟ, ᱤᱧ ᱫᱚᱢ ᱠᱩᱞᱤᱧ ᱠᱟᱱᱟ, ᱤᱧ ᱫᱚ ᱵᱟᱹᱧ ᱠᱩᱞᱤ ᱫᱟᱲᱮᱭᱟᱢᱟ ᱥᱮ? ᱤᱧ, ᱴᱷᱤᱠ ᱜᱮᱭᱟ ᱛᱚᱵᱮ, ᱴᱷᱤᱠ ᱜᱮᱭᱟ᱾ ᱤᱧᱟᱜ ᱢᱚᱪᱟ ᱠᱷᱚᱱ ᱟᱸᱡᱚᱢ ᱥᱟᱱᱟᱭᱮᱫ ᱢᱮᱭᱟ ᱛᱚ? ᱦᱳᱭ᱾ ᱞᱟᱹᱭᱮᱫ ᱟᱹᱧ, ᱦᱮᱸ, ᱟᱵᱚ ᱣᱟᱨᱰ ᱢᱮᱢᱵᱚᱨ, ᱦᱮᱸ? ᱣᱟᱨᱰ ᱢᱮᱢᱵᱚᱨ ᱫᱚ ᱥᱚᱨᱯᱚᱧᱪ ᱠᱟᱛᱷᱟ ᱞᱟᱝ ᱨᱚᱯᱚᱲᱟ, ᱦᱮᱸ? ᱟᱵᱚ ᱥᱚᱨᱯᱚᱧᱪ ᱡᱟᱦᱟᱸᱭ ᱡᱮᱛᱠᱤ ᱡᱟᱭᱜᱟ ᱛᱤᱸᱜᱩ ᱟᱠᱟᱱᱟ, ᱧᱮᱞ ᱢᱮ, ᱨᱮᱡᱟᱞᱴ ᱦᱟᱸᱜ ᱩᱰᱩᱠᱚᱜᱼᱟ ᱟᱨ ᱠᱤᱪᱷᱩ ᱫᱤᱱ ᱯᱚᱨᱮ᱾ ᱚᱠᱚᱭ ᱡᱮ ᱦᱟᱸᱜ ᱡᱤᱛᱠᱟᱹᱨᱚᱜᱼᱟᱭ, ᱚᱠᱚᱭ ᱡᱮ ᱴᱤᱢ ᱦᱟᱸᱜ, ᱚᱠᱚᱭ ᱯᱟᱨᱴᱤ ᱡᱮ ᱦᱟᱸᱜ ᱡᱤᱛᱠᱟᱹᱨᱚᱜᱼᱟᱭ, ᱚᱠᱚᱭᱟᱜ ᱵᱷᱳᱴ ᱛᱮ ᱡᱤᱛᱠᱟᱹᱨᱚᱜᱼᱟᱭ ᱵᱟᱲᱟᱭᱟᱢ? ᱤᱧᱟᱹᱜ ᱵᱷᱳᱴ ᱛᱮ, ᱤᱧᱟᱹᱜ ᱵᱷᱳᱴ ᱛᱮ ᱩᱱᱤ ᱡᱤᱛᱠᱟᱹᱨᱚᱜᱼᱟᱭ᱾ ᱦᱮᱸ ᱥᱮ, ᱟᱢᱟᱜ ᱫᱚᱦᱚ ᱠᱟᱜ ᱛᱟᱢ᱾ ᱚᱠᱚᱭ ᱯᱟᱨᱴᱤ ᱡᱤᱛᱠᱟᱹᱨᱚᱜᱼᱟᱭ, ᱟᱢ ᱵᱟᱲᱟᱭ ᱠᱟᱜ ᱢᱮ, ᱩᱱᱤ ᱫᱚ ᱤᱧᱤᱧ ᱮᱢ ᱠᱟᱣᱫᱮᱭᱟ᱾ ᱤᱧᱟᱹᱜ ᱵᱷᱳᱴ ᱛᱮᱜᱮ ᱡᱤᱛᱠᱟᱹᱨ ᱟᱠᱟᱱᱟᱭ ᱩᱱᱤ ᱫᱚ᱾ ᱟᱢᱟᱜ ᱵᱷᱳᱴ ᱛᱮ ᱡᱤᱛᱠᱟᱹᱨᱚᱜᱼᱟᱭ? ᱦᱳᱭ᱾ ᱤᱧᱟᱹᱜ ᱡᱟᱦᱟᱸᱭ ᱯᱟᱨᱴᱤ ᱡᱤᱛᱠᱟᱹᱨᱚᱜ ᱫᱚ, ᱚᱱᱟ ᱤᱧᱟᱹᱜ ᱵᱷᱳᱴ ᱛᱮ ᱡᱤᱛᱠᱟᱹᱨᱚᱜᱼᱟ᱾ ᱤᱧ ᱦᱚᱸ ᱩᱱᱤ ᱜᱤᱧ ᱮᱢ ᱠᱟᱣᱫᱮᱭᱟ, ᱩᱱᱤ ᱜᱮᱭ ᱡᱤᱛᱠᱟᱹᱨᱚᱜᱼᱟ᱾ ᱢᱟᱱᱮ ᱚᱠᱚᱭ ᱡᱤᱛᱠᱟᱹᱨᱚᱜᱼᱟ, ᱤᱧ ᱡᱟᱦᱟᱸᱧ ᱮᱢ ᱠᱟᱣᱫᱮᱭᱟ, ᱟᱢ ᱦᱚᱸ ᱩᱱᱤ ᱜᱮᱢ ᱮᱢ ᱠᱟᱣᱫᱮᱭᱟ᱾ ᱦᱳᱭ᱾ ᱢᱟᱱᱮ ᱡᱤᱛᱠᱟᱹᱨ ᱯᱟᱨᱴᱤ ᱜᱮ ᱟᱢ ᱦᱚᱸᱢ ᱮᱢ ᱠᱟᱣᱫᱮᱭᱟ᱾ ᱦᱳᱭ, ᱡᱤᱛᱠᱟᱹᱨ ᱯᱟᱨᱴᱤ ᱜᱮᱧ ᱮᱢ ᱠᱟᱣᱫᱮᱭᱟ᱾ ᱤᱥ, ᱠᱟᱛᱷᱟ ᱜᱮ ᱵᱟᱹᱧ ᱟᱹᱫᱟᱹᱭ ᱫᱟᱲᱮᱭᱟᱜ ᱠᱟᱱ ᱫᱚ ᱱᱩᱭ ᱴᱷᱮᱡ ᱠᱷᱚᱡ ᱢᱟ᱾ ᱤᱧ ᱫᱚ ᱡᱤᱛᱠᱟᱹᱨ ᱯᱟᱨᱴᱤᱧ ᱮᱢ ᱠᱟᱣᱫᱮᱭᱟ, ᱡᱟᱦᱟᱸᱭ ᱡᱤᱛᱠᱟᱹᱨ, ᱟᱢ ᱦᱚᱸ ᱡᱤᱛᱠᱟᱹᱨ ᱯᱟᱨᱴᱤ᱾ ᱤᱧ ᱡᱤᱛᱠᱟᱹᱨ ᱯᱟᱨᱴᱤ ᱜᱤᱧ ᱮᱢ ᱠᱟᱣᱫᱮᱭᱟ᱾ ᱟᱢ ᱥᱟᱞᱟᱜ ᱨᱚᱯᱚᱲ ᱠᱟᱛᱮ ᱠᱳᱱᱳ ᱯᱷᱟᱭᱫᱟ ᱵᱟᱹᱱᱩᱜᱼᱟ᱾ ᱮ ᱜᱚ, ᱟᱸᱡᱚᱢ ᱢᱮ, ᱦᱮᱸ? ᱦᱮᱸ᱾ ᱵᱷᱳᱴ ᱢᱟ ᱦᱟᱸᱜ ᱞᱟᱝ ᱮᱢ ᱠᱮᱫ, ᱡᱤᱛᱠᱟᱹᱨᱚᱜ ᱜᱮᱭᱟ ᱠᱚ ᱦᱟᱸᱜ, ᱟᱞᱟᱝ ᱞᱟᱝ ᱮᱢ ᱠᱟᱜᱼᱟ, ᱡᱤᱛᱠᱟᱹᱨᱚᱜᱼᱟ ᱠᱚ᱾ ᱢᱤᱫᱴᱟᱝ ᱠᱟᱹᱢᱤ ᱢᱮ, ᱚᱲᱟᱜ ᱨᱮ ᱱᱚᱰᱮ ᱦᱟᱺᱰᱤ ᱢᱟ ᱵᱟᱢ ᱫᱚᱦᱚ ᱞᱮᱫ ᱛᱟᱞᱟᱝ ᱫᱚ, ᱚᱱᱮ ᱩᱱ ᱡᱚᱠᱷᱟᱡ ᱠᱚ ᱞᱟᱹᱭᱮᱫ ᱛᱟᱦᱮᱸᱜᱼᱟ ᱦᱟᱺᱰᱤ ᱫᱚᱦᱚᱭ ᱢᱮ, ᱱᱤᱛᱚᱜ ᱦᱩᱱᱟᱹᱝ ᱧᱩ ᱵᱟᱲᱟ ᱦᱩᱭ ᱠᱚᱜᱼᱟ, ᱵᱮᱥ ᱜᱮ ᱵᱟᱭ ᱵᱩᱡᱷᱟᱹᱜ ᱠᱟᱱᱟ᱾ ᱟᱢ ᱛᱟᱦᱮᱸ ᱠᱚᱜ ᱛᱟᱞᱟᱝ, ᱤᱧ ᱦᱟᱺᱰᱤ ᱧᱩ ᱠᱟᱹᱴᱤᱡ ᱤᱧ ᱥᱮᱱᱚᱜ ᱠᱟᱱᱟ, ᱩᱱᱠᱩ ᱤᱭᱟᱹ ᱛᱟᱠᱚ ᱚᱲᱟᱜ ᱨᱮ᱾ ᱚᱠᱚᱭ ᱛᱟᱠᱚ ᱚᱲᱟᱜ? ᱥᱩᱠᱩᱞ ᱛᱟᱠᱚ ᱚᱲᱟᱜ ᱨᱮ, ᱚᱱᱟ ᱵᱷᱩᱴ ᱦᱟᱺᱰᱤ ᱠᱚ ᱦᱟᱹᱨ ᱠᱟᱜ ᱫᱚ, ᱚᱸᱰᱮᱧ ᱧᱩ ᱠᱟᱛᱮᱧ ᱦᱤᱡᱩᱜᱼᱟ᱾ ᱚ ᱦᱚᱸ᱾ ᱦᱳᱭ᱾ ᱵᱟᱝᱟ, ᱵᱟᱝᱟ, ᱞᱟᱝ ᱪᱟᱞᱟᱜᱼᱟ᱾ ᱪᱮᱫᱟᱜ? ᱟᱨ ᱪᱮᱫ ᱞᱮᱠᱟ ᱩᱱᱠᱩ ᱧᱩ ᱵᱟᱲᱟᱭᱮᱫᱼᱟ ᱠᱚ, ᱵᱩᱞ ᱪᱟᱵᱟ ᱠᱚᱜᱼᱟ ᱠᱚ, ᱟᱢ ᱦᱚᱸ ᱵᱩᱞ ᱠᱟᱛᱮᱢ ᱦᱤᱡᱩᱜᱼᱟ ᱦᱟᱸᱜ᱾ ᱟᱞᱚᱢ ᱧᱩᱭᱟ᱾ ᱥᱤᱫᱷᱟᱹ ᱠᱟᱛᱷᱟ ᱵᱟᱢ ᱞᱟᱹᱭᱮᱜᱼᱟ, ᱟᱢ ᱦᱚᱸ ᱧᱩ ᱥᱟᱱᱟᱭᱮᱫ ᱢᱮᱭᱟ, ᱟᱢ ᱦᱚᱸ ᱥᱮᱱᱚᱜ ᱥᱟᱱᱟᱭᱮᱫ ᱢᱮᱭᱟ᱾ ᱟᱫᱚᱢ ᱵᱟᱰᱟᱭ ᱧᱟᱢ ᱠᱤᱫᱤᱧᱟ᱾ ᱟᱨ ᱛᱚᱵᱮ ᱤᱧᱮ ᱢᱟᱱᱟ ᱜᱚᱫᱤᱧ ᱠᱟᱱᱟ᱾ ᱠᱚ, ᱟᱢ ᱫᱚ ᱟᱞᱚᱢ ᱥᱮᱱᱚᱜᱼᱟ, ᱵᱩᱡᱷᱟᱹᱣ᱾ ᱪᱮᱫᱟᱜ ᱢᱟᱥᱮ? ᱯᱷᱳᱱ ᱦᱮᱡ ᱞᱮᱱᱟ, ᱢᱤᱫᱴᱟᱝ ᱠᱚ ᱞᱟᱹᱭᱮᱫ ᱛᱟᱦᱮᱸᱜᱼᱟ, ᱯᱩᱞᱤᱥ ᱪᱮᱛᱟ ᱛᱷᱟᱱᱟ ᱠᱷᱚᱡ ᱠᱚ ᱩᱰᱩᱠ ᱟᱠᱟᱱᱟ, ᱯᱩᱞᱤᱥ ᱠᱚ ᱟᱹᱪᱩᱨ ᱵᱟᱲᱟᱜ ᱠᱟᱱᱟ, ᱵᱩᱡᱷᱟᱹᱣ᱾ ᱡᱩᱫᱤ ᱧᱩ ᱚᱠᱛᱚ ᱨᱮᱠᱚ ᱦᱮᱡ ᱧᱟᱢ ᱵᱚᱱᱟ, ᱴᱩᱠᱩᱡ ᱠᱚᱠᱚ ᱫᱟᱞ ᱨᱟᱹᱯᱩᱫᱟ, ᱴᱷᱤᱠ ᱦᱟᱸᱜ, ᱵᱩᱡᱷᱟᱹᱣ᱾ ᱚᱱᱟ ᱠᱷᱟᱹᱛᱤᱨ ᱤᱧ ᱫᱚᱧ ᱫᱟᱹᱲ ᱫᱟᱲᱮᱭᱟᱜ ᱜᱮᱭᱟ, ᱵᱩᱡᱷᱟᱹᱣ᱾ ᱤᱧ ᱫᱚ ᱵᱟᱠᱚ ᱥᱟᱵ ᱫᱟᱲᱮᱭᱟᱜᱼᱟ, ᱤᱧᱤᱧ ᱥᱮᱱᱚᱜ ᱠᱟᱱᱟ, ᱟᱢ ᱫᱚ ᱛᱟᱦᱮᱸ ᱠᱚᱜ ᱛᱟᱢ᱾ ᱴᱷᱤᱠ ᱜᱮᱭᱟ ᱛᱚᱵᱮ᱾ ᱦᱳᱭ, ᱠᱟᱹᱢᱤ ᱵᱟᱲᱟᱭ ᱢᱮ, ᱚᱲᱟᱜ ᱠᱟᱹᱢᱤ ᱠᱚ ᱧᱮᱞ ᱵᱟᱲᱟᱭ ᱢᱮ, ᱢᱮᱨᱚᱢ ᱠᱚ ᱚᱠᱟ ᱥᱮᱱ ᱠᱚ ᱪᱟᱞᱟᱜᱼᱟ᱾ ᱴᱷᱤᱠ ᱜᱮᱭᱟ, ᱦᱮᱸ? No, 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 no. ᱮ ᱴᱟᱠᱞᱩ, ᱚᱠᱟ ᱛᱮᱵᱤᱱ ᱫᱟᱹᱲᱮᱜᱼᱟ? ᱱᱚᱰᱮ ᱪᱮᱫ ᱩᱠᱩ ᱪᱩᱠᱩ ᱵᱤᱱ ᱮᱱᱮᱡᱼᱟ ᱥᱮ ᱪᱮᱫ? ᱦᱤᱡᱩᱜ ᱵᱤᱱ, ᱦᱤᱡᱩᱜ ᱵᱤᱱ ᱞᱚᱜᱚᱱ᱾ ᱦᱤᱡᱩᱜ ᱢᱮ ᱟᱢ ᱦᱚᱸ᱾ ᱮ ᱠᱟᱹᱭᱞᱩ ᱫᱟ, ᱟᱢ ᱜᱮ ᱵᱟ? ᱤᱧ ᱫᱩᱧ ᱞᱟᱹᱭᱟ ᱯᱟᱞᱮ ᱥᱤᱵᱤᱞ ᱰᱨᱮᱥ ᱛᱮ ᱚᱠᱚᱭ ᱯᱩᱞᱤᱥ ᱠᱚ ᱵᱚᱞᱚ ᱦᱮᱡ ᱟᱠᱟᱱᱟ᱾ ᱭᱟ ᱴᱮᱠᱞᱩ, ᱤᱧ ᱦᱚᱸ ᱚᱱᱟᱜᱤᱧ ᱵᱷᱟᱹᱵᱤ ᱠᱮᱜᱼᱟ᱾ ᱤᱧ ᱞᱟᱹᱭ ᱤᱧ ᱯᱩᱞᱤᱥ ᱜᱮ ᱯᱟᱞᱮ ᱠᱚ ᱥᱮᱴᱮᱨ ᱟᱠᱟᱱᱟ᱾ ᱭᱟ, ᱟᱢ ᱡᱮ ᱡᱟᱠᱮᱴ ᱮᱢ ᱦᱚᱨᱚᱜ ᱠᱟᱜ, ᱯᱩᱨᱟᱹ ᱯᱩᱞᱤᱥ ᱞᱮᱠᱟᱢ ᱧᱮᱞᱚᱜ ᱠᱟᱱᱟ᱾ ᱱᱚᱣᱟ ᱡᱟᱠᱮᱴ ᱵᱟ? ᱛᱚᱵᱮ? ᱯᱩᱞᱤᱥ ᱞᱮᱠᱟᱧ ᱧᱮᱞᱚᱜ ᱠᱟᱱᱟ᱾ ᱯᱩᱨᱟᱹ ᱯᱩᱞᱤᱥ ᱞᱮᱠᱟᱢ ᱧᱮᱞᱚᱜ ᱠᱟᱱᱟ᱾ ᱛᱤᱱᱮ ᱦᱚᱨᱚᱜᱮᱜᱼᱟ, ᱚᱱᱟ ᱵᱟᱢ ᱧᱮᱞ ᱴᱷᱤᱠᱟᱹᱭᱮᱫ ᱛᱟᱭᱟ, ᱥᱮ ᱪᱮᱫ? ᱟᱫᱚ ᱱᱤᱛᱚᱜ ᱯᱩᱞᱤᱥ ᱵᱮᱯᱟᱨ ᱠᱟᱱᱟ ᱥᱮ, ᱵᱚᱛᱚᱨ ᱫᱚ ᱦᱤᱡᱩᱜ ᱜᱮᱭᱟ᱾ ᱤᱧ ᱫᱚ ᱟᱹᱰᱤ ᱡᱳᱨᱤᱧ ᱵᱚᱛᱚᱨ ᱮᱱᱟ᱾ ᱪᱤᱠᱟᱹᱭᱮᱱᱟ? ᱟᱢ ᱞᱟᱹᱭᱟᱹᱧ ᱚᱱᱟ᱾ ᱦᱟᱯᱮ, ᱦᱟᱯᱮ᱾ ᱟᱞᱚᱢ ᱨᱟᱠᱟᱵ ᱵᱟᱲᱟᱭᱟ ᱚᱱᱟ ᱠᱚ᱾ ᱞᱟᱹᱭᱟᱹᱧ, ᱟᱸᱡᱚᱢᱟ᱾ ᱢᱟᱱᱮ ᱚᱱᱮ ᱡᱮᱧ ᱪᱟᱞᱟᱣᱮᱱ ᱫᱚ ᱦᱟᱺᱰᱤ ᱧᱩ᱾ ᱦᱟᱺᱰᱤ ᱧᱩ ᱞᱮ ᱫᱩᱲᱩᱵ ᱞᱮᱱᱟ, ᱵᱩᱡᱷᱟᱹᱣ? ᱤᱧ ᱦᱚᱸᱧ ᱦᱟᱺᱰᱤ ᱧᱩᱭᱮᱫ ᱛᱟᱦᱮᱸᱫ᱾ ᱟᱢ ᱦᱚᱸ? ᱟᱫᱚ ᱤᱧ ᱦᱚᱸ ᱦᱟᱺᱰᱤ ᱧᱩᱧ ᱫᱩᱲᱩᱵ ᱞᱮᱱᱟ᱾ ᱟᱢ ᱫᱚ ᱛᱚᱵᱮ ᱦᱟᱱᱟ ᱯᱤᱸᱰᱟᱹ ᱢᱩᱪᱟᱹᱫ ᱨᱮᱢ ᱯᱤᱸᱰᱟᱹ ᱢᱩᱪᱟᱹᱫ ᱨᱮ᱾ ᱵᱟᱹᱧ ᱧᱮᱞ ᱜᱚᱫ ᱠᱟᱜ ᱢᱮᱭᱟ, ᱵᱩᱡᱷᱟᱹᱣ? ᱦᱟᱺᱰᱤ ᱧᱩ ᱞᱮ ᱫᱩᱲᱩᱵ ᱟᱠᱟᱱᱟ᱾ ᱦᱮᱸ᱾ ᱛᱟᱯᱚᱨᱮ ᱤᱧ ᱢᱟ ᱦᱚᱸᱧ ᱧᱩ ᱠᱟᱜᱼᱟ, ᱚᱱᱮ ᱢᱤᱫ ᱰᱷᱚᱠ ᱤᱧ ᱧᱩ ᱠᱟᱜᱼᱟ᱾ ᱯᱩᱞᱤᱥ ᱢᱟ ᱚᱠᱟ ᱨᱮᱪᱚ ᱠᱚ ᱛᱟᱦᱮᱸ ᱠᱟᱱᱟ, ᱦᱮᱡ ᱮᱱᱟ ᱠᱚ, ᱴᱩᱠᱩᱡ ᱢᱟᱠᱚ ᱫᱟᱞ ᱠᱮᱜᱼᱟ, ᱫᱟᱞ ᱨᱟᱹᱯᱩᱫ᱾ ᱜᱮᱡᱮᱨ ᱪᱟᱵᱟ᱾ ᱜᱮᱡᱮᱨ ᱪᱟᱵᱟ ᱠᱷᱟᱹᱞᱤ᱾ ᱵᱮᱥ ᱵᱷᱟᱜᱽᱭᱚ ᱵᱮᱥ ᱱᱚᱣᱟ ᱨᱮ ᱯᱮ ᱵᱟᱹᱴᱤ ᱜᱟᱱ ᱵᱚᱰᱚᱡ ᱦᱟᱺᱰᱤ ᱛᱟᱦᱮᱸ ᱠᱟᱱᱟ, ᱚᱱᱟᱧ ᱦᱚᱵᱚᱨ ᱠᱮᱜᱼᱟ, ᱪᱟᱞᱟᱧ ᱦᱚᱵᱚᱨ ᱠᱮᱜᱼᱟ, ᱫᱟᱹᱲ ᱠᱟᱹᱧ᱾ ᱤᱧ ᱫᱚ ᱵᱟᱹᱧ ᱧᱟᱢ ᱞᱮᱫᱟ᱾ ᱱᱩᱭ ᱵᱟᱭ ᱧᱟᱢ ᱞᱮᱫ᱾ ᱵᱷᱟᱹᱜᱤ ᱢᱟᱱᱟᱧ ᱠᱟᱱ ᱛᱟᱦᱮᱸᱫ, ᱤᱧ ᱦᱚᱸ ᱵᱟᱹᱧ ᱪᱟᱞᱟᱣ ᱞᱮᱱᱟ᱾ ᱵᱟᱠᱷᱟᱡ ᱠᱚ ᱫᱟᱞ ᱪᱷᱚᱴᱟ ᱠᱮᱢᱟ᱾ ᱟᱨ ᱤᱧ ᱯᱩᱞᱤᱥ ᱠᱷᱟᱢᱰᱟᱜ ᱞᱤᱫᱤᱧᱟ ᱠᱚ ᱚᱱᱟ ᱨᱩᱞ ᱵᱟᱹᱲᱤ ᱛᱮ, ᱵᱟᱠᱚ ᱥᱮᱴᱮᱨ ᱞᱤᱫᱤᱧᱟ, ᱤᱧ ᱡᱮ ᱠᱷᱮᱧᱪᱮᱨᱟᱜ ᱞᱮᱠᱟᱧ ᱫᱟᱹᱲ ᱠᱮᱜᱼᱟ᱾ ᱟᱫᱚ ᱱᱚᱣᱟ ᱫᱚ ᱚᱠᱟᱛᱮᱢ ᱟᱹᱜᱩ ᱠᱮᱜᱼᱟ? ᱧᱩ ᱦᱩᱭᱩᱜᱼᱟ ᱚᱸᱰᱮ ᱢᱟ᱾ ᱤᱭᱟᱹ, ᱡᱤ ᱛᱮᱫᱚ ᱵᱟᱠᱚ ᱦᱤᱡᱩᱜᱼᱟ ᱦᱟᱸᱜ᱾ ᱟᱪᱪᱷᱟ, ᱪᱮᱫ ᱥᱮᱛᱟ ᱠᱟᱱᱟ ᱠᱚ ᱥᱮ ᱪᱮᱫ? ᱵᱟᱝ, ᱤᱧ ᱠᱟᱹᱡ ᱦᱟᱹᱴᱤᱧ ᱢᱮᱭᱟ, ᱤᱧ ᱦᱚᱸ ᱵᱟᱹᱧ ᱴᱷᱤᱠ ᱜᱮᱭᱟᱧ ᱦᱟᱹᱴᱤᱧᱟᱢᱟ, ᱡᱟᱦᱟᱸ ᱠᱟᱱ ᱜᱮ ᱥᱮᱴᱮᱨ᱾ ᱢᱤᱫᱴᱟᱝ ᱠᱟᱛᱷᱟᱧ ᱞᱟᱹᱭᱟ᱾ ᱪᱮᱫ? ᱵᱟᱭᱟ, ᱵᱟᱭᱟ, ᱴᱟᱠᱞᱩ, ᱴᱟᱠᱞᱩᱭ ᱧᱮᱞ ᱠᱟᱜᱼᱟ, ᱵᱤᱡᱮᱰᱤ, ᱠᱚᱝᱜᱨᱮᱥ, ᱟᱨ ᱵᱤᱡᱮᱯᱤ, ᱡᱮ ᱠᱚ ᱛᱟᱯᱟᱢᱮᱱᱟ᱾ ᱜᱟᱰ ᱜᱩᱰ᱾ ᱜᱟᱰ ᱜᱩᱰ ᱠᱚ ᱛᱟᱯᱟᱢᱮᱱᱟ ᱚᱱᱟ ᱵᱷᱳᱴ ᱥᱮᱱᱴᱟᱨ ᱨᱮ᱾ ᱢᱟ ᱵᱚᱞᱮᱨᱳ ᱠᱚᱠᱚ ᱫᱟᱞ ᱨᱟᱹᱯᱩᱫ ᱠᱮᱫᱟ, ᱤᱧ ᱢᱟ ᱚᱱᱟ ᱵᱚᱞᱮᱨᱳ ᱫᱤᱯᱤᱞ ᱠᱟᱛᱮ ᱤᱧ ᱫᱟᱹᱲᱟ ᱢᱮᱱᱛᱮ᱾ ᱚᱱᱟ ᱫᱚᱢ ᱫᱤᱯᱤᱞ ᱫᱟᱲᱮᱭᱟᱜᱼᱟ? ᱫᱤᱯᱤᱞ ᱫᱚ ᱵᱟᱹᱧ ᱫᱟᱲᱮᱭᱟᱜᱼᱟ, ᱡᱩᱫᱤᱧ ᱫᱤᱯᱤᱞ ᱫᱟᱲᱮᱭᱟᱜ ᱠᱮ ᱠᱷᱟᱱ ᱫᱚᱧ ᱫᱟᱹᱲ ᱠᱮᱭᱟ ᱫᱤᱯᱤᱞ ᱠᱟᱛᱮ᱾ ᱤᱧ ᱢᱟ ᱤᱧ ᱜᱤᱧ ᱫᱟᱹᱲ ᱠᱟᱜᱼᱟ᱾ ᱟᱢ ᱜᱮ ᱵᱟᱝ? ᱟᱫᱚ ᱟᱢ ᱫᱚ ᱟᱢ ᱜᱮᱢ ᱫᱟᱹᱲ ᱠᱟᱜᱼᱟ ᱵᱟᱝ? ᱟᱫᱚ ᱤᱧ ᱜᱤᱧ ᱫᱟᱹᱲ ᱠᱟᱜᱼᱟ᱾ ᱵᱚᱛᱚᱨ ᱛᱮ ᱵᱟᱝ? ᱵᱚᱛᱚᱨ, ᱟᱹᱰᱤ ᱡᱳᱨ ᱵᱚᱛᱚᱨ᱾ ᱤᱧ ᱩᱱᱟᱹᱜ ᱡᱳᱨ ᱠᱚ ᱢᱟᱢᱟᱴ ᱠᱟᱱᱟ, ᱤᱧ ᱚᱠᱟ ᱠᱚᱨᱮ ᱠᱚ ᱢᱟᱰᱤᱧᱟ ᱵᱟᱝᱠᱷᱟᱱ ᱚᱱᱟ ᱠᱟᱛᱷᱟ ᱜᱮᱛᱚ, ᱮ ᱜᱚ᱾ ᱴᱷᱤᱠ ᱜᱮᱭᱟ, ᱦᱮᱸ᱾ ᱱᱚᱣᱟ ᱫᱚ ᱦᱟᱸᱜ ᱵᱚᱱ ᱧᱩᱭ ᱜᱮᱭᱟ᱾ ᱦᱟᱯᱮ, ᱟᱨ ᱢᱤᱫ ᱠᱟᱛᱷᱟ᱾ ᱟᱨ ᱱᱩᱭ ᱢᱟ ᱵᱟᱹᱧ ᱠᱩᱞᱤ ᱞᱮᱫᱮ, ᱭᱟ, ᱴᱟᱠᱞᱩ, ᱮᱢ ᱠᱟᱜ ᱟᱢ ᱛᱚ ᱵᱷᱳᱴ? ᱦᱚᱸ, ᱦᱮᱸ? ᱯᱩᱨᱟᱹᱧ ᱮᱢ ᱠᱟᱜ, ᱱᱚᱜᱼᱚᱭ, ᱱᱚᱜᱼᱚᱭ᱾ ᱚᱱᱮ ᱪᱤᱱᱦᱟᱹ᱾ ᱦᱳᱭ, ᱦᱳᱭ, ᱦᱳᱭ᱾ ᱮᱢ ᱠᱮᱫ᱾ ᱮᱢ ᱠᱟᱜ, ᱮᱢ ᱠᱟᱜ᱾ ᱮᱢ ᱠᱮᱫ᱾ ᱚᱱᱮ ᱵᱚᱱ ᱨᱚᱯᱚᱲ ᱞᱮᱱ ᱫᱚ, ᱚᱱᱟ ᱪᱤᱱᱦᱟᱹ ᱨᱮᱜᱮᱢ ᱮᱢ ᱦᱳᱭ, ᱠᱟᱜ᱾ ᱚᱱᱟ ᱪᱤᱱᱦᱟᱹ ᱨᱮᱜᱮ᱾ ᱵᱟᱥ᱾ ᱚᱠᱚᱭ ᱡᱤᱛᱠᱟᱹᱨᱚᱜᱼᱟᱭ, ᱩᱱᱤ ᱜᱮ ᱵᱚᱱ ᱮᱢ ᱠᱟᱣᱫᱮᱭᱟ ᱥᱮ? ᱦᱳᱭ, ᱩᱱᱤ ᱜᱮ᱾ ᱤᱧ ᱦᱚᱸᱧ ᱮᱢ ᱠᱟᱣᱫᱮ ᱫᱚ᱾ ᱦᱳᱭ, ᱦᱳᱭ, ᱩᱱᱤ ᱡᱤᱛᱠᱟᱹᱨᱤᱡ ᱜᱮ᱾ ᱚᱠᱚᱭ ᱦᱟᱸᱜ ᱡᱤᱛᱠᱟᱹᱨ ᱨᱮᱡᱟᱞᱴ ᱦᱤᱡᱩᱜᱼᱟ, ᱚᱠᱚᱭ ᱡᱤᱛᱠᱟᱹᱨᱮᱱ ᱢᱟᱱᱮ ᱩᱱᱤ ᱜᱮᱵᱚᱱ ᱮᱢ ᱠᱟᱣᱫᱮ᱾ ᱵᱟᱠᱷᱟᱡ ᱪᱤᱠᱟᱹᱭ ᱡᱤᱛᱠᱟᱹᱨ? ᱪᱤᱠᱟᱹᱭ ᱡᱤᱛᱠᱟᱹᱨ ᱠᱚᱜᱼᱟ? ᱟᱵᱚᱣᱟᱜ ᱵᱷᱳᱴ ᱵᱟᱠᱷᱟᱡ ᱪᱤᱠᱟᱹᱭ ᱡᱤᱛᱠᱟᱹᱨ? ᱡᱤᱛᱠᱟᱹᱨᱚᱜᱼᱟ ᱟᱫᱚ᱾ ᱴᱷᱤᱠ ᱠᱟᱛᱷᱟ᱾ ᱵᱟᱯᱨᱮ, ᱚᱱᱟ ᱡᱤᱵᱚᱱ ᱨᱮ ᱱᱚᱝᱠᱟᱱ ᱵᱷᱳᱴ ᱮᱢ ᱫᱚ ᱵᱟᱹᱧ ᱧᱮᱞᱟᱱ ᱛᱟᱦᱮᱸᱜᱼᱟ, ᱱᱚᱝᱠᱟ ᱠᱚ ᱛᱟᱯᱟᱢᱟ᱾ ᱜᱟᱰ ᱜᱩᱰ ᱠᱚ ᱛᱟᱯᱟᱢᱮᱱᱟ᱾ ᱩᱱᱤ ᱢᱤᱫᱴᱟᱝ, ᱩᱱᱤ ᱤᱭᱟᱹ ᱵᱟᱞᱟ ᱢᱟ ᱯᱩᱞᱤᱥ, ᱚᱱᱟ ᱱᱚᱝᱠᱟ ᱛᱮ ᱩᱨᱞᱟᱹ ᱠᱮᱜᱼᱟ ᱚᱱᱟ ᱨᱩᱞ ᱵᱟᱹᱲᱤ, ᱚᱠᱚᱭ ᱠᱚᱪᱚᱝ ᱠᱚ ᱵᱟᱡᱟᱣ ᱤᱫᱤᱭᱮᱱᱟ, ᱱᱚᱣᱟ ᱰᱟᱴᱟ ᱠᱚᱢᱟ ᱧᱩᱨ ᱤᱫᱤᱭᱮᱱ ᱛᱟᱠᱚᱣᱟ᱾ ᱱᱚᱝᱠᱟ ᱛᱮ ᱚᱠᱚᱭ ᱠᱚᱠᱚ ᱵᱟᱡᱟᱣᱮᱱᱟ, ᱰᱟᱴᱟ ᱠᱚ ᱯᱷᱟᱱᱴᱤᱞ ᱧᱩᱨᱮᱱ ᱛᱟᱠᱚᱣᱟ ᱢᱮᱫ ᱢᱟᱲᱟᱝ ᱨᱮ᱾ ᱤᱧ ᱫᱟᱹᱲ ᱩᱛᱟᱹᱨ ᱠᱮᱜᱼᱟ ᱵᱚᱛᱚᱨ ᱛᱮ, ᱵᱩᱡᱷᱟᱹᱣ? ᱞᱟᱹᱭᱛᱮ ᱫᱚ ᱟᱞᱚᱢ ᱵᱚᱛᱚᱨ ᱦᱚᱪᱚᱧᱟ ᱟᱫᱚ᱾ ᱵᱚᱛᱚᱨ ᱩᱛᱟᱹᱨᱚᱜ ᱠᱟᱱᱟᱢ ᱥᱮ? ᱟᱢ ᱢᱟ ᱱᱩᱭ ᱫᱚ ᱵᱩᱡᱷᱟᱹᱣ, ᱟᱢ ᱦᱤᱞᱤ ᱫᱚ ᱥᱮᱛᱟᱜ ᱨᱮ ᱪᱟᱞᱟᱣ ᱠᱟᱛᱮ ᱵᱷᱳᱴᱮ ᱮᱢ ᱦᱚᱴᱚ ᱠᱟᱜᱼᱟ᱾ ᱥᱮᱛᱟᱜ ᱨᱮ ᱪᱟᱞᱟᱣ ᱠᱟᱛᱮ᱾ ᱟᱨ ᱥᱮᱛᱟᱜ ᱨᱤᱧ ᱪᱟᱞᱟᱜᱼᱟ᱾ ᱤᱧ ᱢᱟ ᱵᱮᱨᱮᱫ ᱵᱟᱲᱟ ᱛᱮ 9ᱴᱟ, ᱛᱤᱨᱤᱧ ᱮᱢᱟ᱾ ᱤᱧ ᱦᱚᱸ ᱚᱱᱠᱟ ᱜᱮ, ᱚᱱᱮ ᱟᱢ ᱠᱷᱚᱡ ᱟᱯᱮ ᱠᱚᱲᱟ ᱜᱤᱫᱽᱨᱟᱹ ᱦᱚᱲ ᱢᱟ ᱚᱱᱮ ᱚᱱᱠᱟ ᱱᱩᱭ ᱯᱩᱨᱟᱹ ᱯᱩᱭᱞᱩ, ᱦᱮᱸ, ᱤᱱᱟᱹ ᱯᱚᱨᱮ ᱤᱧ, ᱤᱱᱟᱹ ᱯᱚᱨᱮ ᱟᱢᱟᱜ ᱚᱱᱮ ᱤᱧ ᱩᱰᱩᱠᱚᱜ ᱡᱚᱠᱷᱚᱱ ᱟᱢᱮᱢ ᱞᱟᱹᱭ ᱠᱟᱱᱟ᱾ ᱟᱢᱮᱢ ᱞᱟᱹᱭᱮᱜᱼᱟ, ᱤᱭᱟᱹ, ᱟᱢ ᱫᱚ ᱥᱮᱛᱟᱜ ᱨᱤᱧ ᱢᱮᱛᱟᱢ ᱠᱟᱱᱟ᱾ ᱦᱳᱭ, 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 ᱚᱱᱮ ᱩᱱ ᱡᱚᱠᱷᱚᱱ᱾ ᱡᱟᱦᱟᱸ ᱠᱟᱱ ᱜᱮ, ᱦᱮᱸ᱾ ᱟᱪᱪᱷᱟ, ᱵᱟᱭᱮᱱ ᱛᱟᱵᱚᱱᱟ ᱵᱷᱳᱴ, ᱡᱟᱦᱟᱸᱭ ᱡᱤᱛᱠᱟᱹᱨᱚᱜᱼᱟᱭ, ᱤᱱᱟᱹ ᱯᱚᱨᱮ ᱨᱮᱡᱟᱞᱴ ᱯᱚᱨᱮ ᱵᱟᱲᱟᱭᱚᱜᱼᱟ᱾ ᱴᱷᱤᱠ ᱜᱮᱭᱟ᱾ ᱟᱨ ᱟᱵᱚ ᱚᱠᱚᱭ ᱵᱚᱱ ᱮᱢ ᱠᱟᱣᱫᱮ, ᱩᱱᱤ ᱫᱚᱭ ᱡᱤᱛᱠᱟᱹᱨᱚᱜ ᱜᱮᱭᱟ᱾ ᱦᱳᱭ, ᱩᱱᱤ ᱢᱟ ᱡᱤᱛᱠᱟᱹᱨᱚᱜ ᱠᱟᱱ ᱜᱮᱭᱟ᱾ ᱦᱳᱭ, ᱟᱵᱚᱭᱤᱡ ᱱᱮᱛᱟ ᱠᱟᱱᱟᱭ, ᱵᱩᱡᱷᱟᱹᱣ᱾ ᱡᱟᱦᱟᱸ ᱠᱟᱱ ᱜᱮ, ᱟᱫᱚ ᱚᱱᱛᱮ ᱫᱚ ᱵᱟᱵᱚᱱ ᱥᱮᱱᱚᱜᱼᱟ᱾ ᱵᱟᱵᱚᱱ ᱪᱟᱞᱟᱜᱼᱟ᱾ ᱯᱩᱞᱤᱥ ᱦᱮᱱᱟᱜ ᱠᱚᱣᱟ᱾ ᱯᱩᱞᱤᱥ ᱦᱮᱱᱟᱜ ᱠᱚᱣᱟ᱾ ᱱᱚᱣᱟ ᱜᱮ, ᱱᱤᱭᱟᱹ ᱜᱮ ᱢᱤᱢᱤᱫ ᱵᱟᱹᱴᱤ ᱵᱷᱩᱨᱟᱹᱜ ᱟᱹᱞᱤᱧ ᱢᱮ, ᱵᱩᱡᱷᱟᱹᱣ᱾ ᱱᱤᱭᱟᱹ ᱜᱮ ᱵᱷᱩᱨᱟᱹᱜ᱾ ᱤᱧ ᱫᱚᱧ ᱦᱩᱭᱩᱜᱼᱟ ᱥᱮ ᱵᱟᱝᱟ? ᱟᱢ ᱦᱚᱸᱢ ᱧᱩᱭᱟ? ᱟᱢ ᱦᱚᱸᱢ ᱧᱩ ᱯᱮ ᱵᱟᱹᱴᱤ ᱜᱟᱱ ᱜᱮ ᱦᱩᱭᱩᱜᱼᱟ, ᱚᱱᱟ ᱫᱚ ᱢᱤᱫ ᱵᱟᱹᱴᱤ, ᱚᱱᱟ ᱫᱚ ᱟᱨ ᱛᱟᱞᱟ ᱵᱟᱹᱴᱤ ᱠᱟᱛᱮ ᱡᱩᱴᱤᱡ ᱟᱹᱞᱤᱧᱟ᱾ ᱦᱳᱭ, ᱢᱤᱢᱤᱫ ᱵᱟᱹᱴᱤᱢ ᱮᱢᱟᱫ ᱞᱤᱧᱟ, ᱫᱚᱥᱨᱟ ᱨᱮ ᱛᱟᱞᱟ ᱵᱟᱹᱴᱤ ᱠᱟᱛᱮ ᱡᱩᱴᱤᱡ᱾ ᱵᱟᱝᱟ, ᱯᱩᱱ ᱵᱟᱹᱴᱤ ᱜᱟᱱ ᱛᱟᱦᱮᱸ ᱠᱟᱜ ᱠᱟᱱᱟ, ᱢᱤᱫ ᱵᱟᱹᱴᱤ ᱞᱤᱧ ᱦᱟᱹᱴᱤᱧ ᱠᱮᱫᱟ᱾ ᱦᱮᱸ, ᱜᱟᱱᱚᱜᱼᱟ, ᱡᱩᱫᱤ ᱚᱱᱟ ᱫᱷᱟᱨᱮ ᱠᱚᱨᱮᱱᱟᱜ ᱮᱢ ᱡᱟᱞ ᱥᱟᱯᱷᱟᱭ ᱠᱷᱟᱱ ᱢᱩᱪᱟᱹᱫ᱾ ᱤᱧᱮᱢ ᱡᱟᱞ ᱦᱚᱪᱚᱧᱟ? ᱟᱫᱚ ᱡᱩᱫᱤ ᱩᱱᱟᱹᱜ ᱧᱩ ᱥᱟᱱᱟᱭᱮᱫ ᱢᱮ᱾ ᱢᱤᱫ ᱵᱟᱹᱴᱤ ᱜᱟᱱ ᱦᱟᱹᱴᱤᱧᱟᱹᱧ ᱢᱮ᱾ ᱴᱷᱤᱠ ᱜᱮᱭᱟ, ᱴᱷᱤᱠ ᱜᱮᱭᱟ ᱛᱚ᱾ ᱭᱟ, ᱥᱟᱵ ᱜᱚᱲᱚᱧ ᱢᱮ᱾ ᱮᱱᱟᱝ ᱢᱟᱧ ᱛᱩᱞ ᱟᱹᱜᱩ ᱠᱮᱫ, ᱱᱤᱛ ᱢᱟ ᱵᱟᱹᱧ ᱛᱩᱞ ᱫᱟᱲᱮᱭᱟᱜ᱾ ᱮᱱᱟᱝ ᱫᱚ ᱵᱚᱛᱚᱨ ᱛᱮ ᱫᱮᱭᱟ᱾ ᱦᱳᱭ, ᱦᱳᱭ᱾ ᱵᱚᱛᱚᱨ ᱛᱮᱫᱚᱢ ᱥᱟᱵ ᱫᱟᱲᱮᱭᱟᱜ ᱜᱮᱭᱟ᱾ ᱫᱮᱞᱟ, ᱫᱮᱞᱟ᱾ ᱯᱩᱱ ᱵᱟᱹᱴᱤ ᱜᱟᱱ ᱫᱚ ᱦᱩᱭᱩᱜᱼᱟ᱾ ᱤᱧ ᱠᱟᱹᱡ ᱤᱧ ᱞᱟᱹᱭ ᱫᱟ᱾